ᱠᱚᱴᱷᱤᱱ ᱨᱟᱵᱟᱝ ᱠᱚ ᱡᱳᱨ ᱠᱟᱫᱟ᱾ ᱟᱫᱚ ᱨᱟᱵᱟᱝ ᱨᱮ ᱠᱟᱹᱴᱤᱡ ᱞᱮ ᱡᱳᱨᱚᱜ ᱠᱟᱱᱟ᱾ ᱟᱫᱚ ᱚᱱᱮ ᱮᱢᱚᱱ ᱨᱟᱵᱟᱝ ᱠᱟᱱᱟ ᱵᱟᱝ, ᱵᱟᱢ ᱡᱳᱨᱚᱜ ᱨᱮᱦᱚᱸ ᱵᱟᱝ ᱵᱩᱡᱷᱟᱹᱜᱼᱟ, ᱠᱚᱱ ᱠᱚᱱ ᱴᱷᱟᱱᱰᱟ ᱥᱮ᱾ ᱡᱳᱨᱚᱜ ᱠᱟᱱᱟ, ᱧᱮᱞ ᱯᱮ᱾ ᱡᱳᱨᱚᱜ᱾ ᱟᱨ ᱦᱟᱱᱛᱮ ᱵᱤᱴᱤ ᱪᱷᱟᱱᱟ ᱢᱮᱱᱟᱭᱟ, ᱦᱚᱯᱚᱱ ᱢᱟᱹᱭ ᱢᱮᱱᱟᱭᱟ, ᱟᱨ ᱱᱚᱛᱮ ᱵᱩᱨᱟ ᱢᱮᱱᱟᱭᱟ᱾ ᱟᱫᱚ ᱵᱩᱨᱟ ᱫᱚ ᱵᱩᱲᱟ᱾ ᱦᱮᱸ, ᱵᱩᱨᱟ ᱢᱟᱱᱮ ᱵᱩᱨᱟ᱾ ᱟᱫᱚ ᱞᱮ ᱡᱳᱨᱚᱜ ᱠᱟᱱᱟ, ᱨᱟᱵᱟᱝ ᱦᱚᱸ ᱠᱟᱹᱴᱤᱡ ᱨᱟᱵᱟᱝ ᱞᱮ ᱠᱟᱹᱴᱤᱡ ᱞᱮ ᱪᱟᱵᱟᱭᱮᱫ ᱛᱟᱞᱮᱭᱟ ᱟᱨᱠᱤ᱾ ᱟᱨ ᱵᱤᱴᱤ ᱪᱷᱟᱱᱟ ᱫᱚ ᱫᱩᱲᱩᱵ ᱠᱟᱱᱟ᱾ ᱵᱩᱨᱟᱭ ᱴᱟᱴᱟᱭᱮᱫᱟ ᱟᱨᱠᱤ᱾ ᱦᱮᱸ, ᱡᱳᱨᱚᱜ ᱠᱟᱹᱴᱤᱡ ᱞᱚᱞᱚᱜ ᱠᱟᱱᱟ᱾ ᱛᱮᱦᱮᱧ ᱫᱚ ᱫᱤᱜᱷᱟ ᱫᱟᱬᱟᱱ ᱞᱮ ᱠᱟᱹᱴᱤᱡ ᱞᱮ ᱪᱟᱜᱼᱟ ᱛᱚ᱾ ᱚᱱᱟ ᱠᱟᱹᱴᱤᱡ ᱞᱚᱞᱚᱜ ᱠᱟᱱᱟ ᱠᱟᱹᱴᱤᱡ ᱟᱨᱠᱤ᱾ ᱵᱟᱢ ᱞᱚᱞᱚ ᱞᱮᱱᱠᱷᱟᱱ ᱵᱟᱥ ᱦᱤᱸᱡᱤᱫ ᱦᱤᱸᱡᱤᱫ ᱦᱚᱭ ᱠᱚ ᱛᱟᱵᱚᱜᱼᱟ ᱡᱟᱱᱞᱟ ᱠᱚᱛᱮ ᱦᱟᱸᱜ᱾ ᱨᱮᱭᱟᱲ ᱦᱚᱸ ᱨᱮᱭᱟᱲ᱾ ᱠᱚᱴᱷᱤᱱ ᱡᱳᱨᱚᱜ ᱢᱟ ᱪᱮᱠᱟ ᱡᱳᱞᱳᱜ ᱠᱟᱱ ᱛᱟᱞᱮᱭᱟ ᱧᱮᱞ ᱯᱮ᱾ ᱟᱦ, ᱪᱮᱫ গরম! আর তোকে কেমন ঠান্ডা লাগে বাসে চলো না। দীঘা যাবি যে? কেমন গরম লাগবে দেখবি। ᱚᱱᱟ ᱫᱚ ᱱᱚᱜᱼᱚᱭ ᱞᱮ ᱡᱩᱞ ᱠᱟᱫᱟ, ᱚᱱᱟ ᱠᱷᱚᱲ ᱵᱩᱥᱩᱵ ᱠᱚᱞᱮ ᱤᱭᱟᱹᱭᱮᱫᱟ, ᱚᱱᱟ ᱥᱟᱦᱟᱱ ᱠᱚᱞᱮ ᱴᱷᱮᱠᱟᱣ ᱠᱟᱜᱼᱟ, ᱡᱩᱞᱩᱜ ᱠᱟᱱᱟ᱾ ᱫᱮᱠᱷᱟ, ᱪᱮᱠᱟ ᱫᱮᱠᱷᱟᱵᱮᱱ, ᱫᱮᱠᱷᱟᱵᱮᱱ᱾ ᱨᱟᱵᱟᱝ ᱫᱚ ᱠᱟᱹᱴᱤᱡ ᱡᱳᱨ ᱡᱳᱨ ᱫᱚᱨᱠᱟᱨ ᱜᱮ, ᱡᱚᱠᱷᱚᱱ ᱫᱚ ᱨᱮᱭᱟᱲ ᱠᱟᱹᱴᱤᱡ ᱵᱟᱢ ᱡᱩᱞ ᱞᱮᱠᱷᱟᱱ ᱵᱷᱟᱜᱮ ᱵᱟᱝ ᱵᱩᱡᱷᱟᱹᱜᱼᱟ᱾ ᱨᱟᱵᱟᱝ ᱠᱚ ᱫᱚ, ᱦᱮᱸ᱾ ᱨᱟᱵᱟᱝ ᱠᱚ᱾ আগুন কি? গরম। কাটা না, গরম, কারণ গরম লাগছে দেখো না, ঠান্ডায় গরম হয়ে যাচ্ছে। ঠান্ডায় গরম হয়ে যাচ্ছে তো। ᱩᱱᱤ ᱢᱟᱨᱟᱝ ᱵᱩᱰᱷᱤ ᱫᱚᱞ ᱫᱟᱭ᱾ ᱢᱟᱨᱟᱝ ᱵᱩᱰᱷᱤ ᱩᱱᱤ ᱵᱷᱤᱜᱟ ᱵᱟᱭ ᱪᱟᱞᱟᱜ, ᱵᱟᱠᱚ ᱤᱫᱤ ᱠᱮᱫᱟ, ᱟᱫᱚ ᱞᱟᱹᱭ ᱫᱚ ᱵᱟᱹᱧ ᱪᱷᱚᱵᱤᱭᱟ ᱞᱟᱹᱭ ᱫᱟᱭ᱾ ᱵᱟᱵᱟ᱾ বলো। আর আমাকে এরকম ডিস্টার্ব করবে না। ᱟᱫᱚ ᱠᱩᱲᱤ ᱜᱤᱫᱽᱨᱟᱹ ᱠᱚ ᱠᱷᱩᱵᱤ ᱮᱠᱥᱟᱭᱴᱮᱰ ᱢᱮᱱᱟᱜ ᱠᱚᱣᱟ, ᱠᱷᱩᱵᱤ ᱨᱟᱹᱥᱠᱟᱹ ᱨᱮ ᱢᱮᱱᱟᱜ ᱠᱚᱣᱟ᱾ ᱫᱤᱜᱷᱟ ᱞᱮ ᱪᱟᱞᱟᱜᱼᱟ, ᱫᱟᱬᱟᱱᱟᱞᱮ, ᱫᱤᱜᱷᱟ ᱨᱮᱞᱮ ᱯᱟᱭᱨᱟᱜᱼᱟ᱾ ᱦᱮᱸ ᱪᱮ ᱵᱤᱴᱤ? ᱦᱮᱸ᱾ আর কালকে চান করবি তো? হ্যাঁ। ঠিক আছে, কেমন ঠান্ডা কালকে ইয়ে করছো? ᱟᱪᱪᱷᱟ᱾ ᱟᱨ ᱦᱚᱯᱚᱱ ᱢᱟᱹᱭ ᱫᱚ ᱵᱟᱠᱚ ᱤᱫᱤᱭᱮ ᱠᱟᱱ ᱛᱟᱞᱮᱭᱟ, ᱞᱟᱹᱭ ᱫᱟᱭ ᱫᱤᱜᱷᱟ ᱫᱚ ᱵᱟᱹᱧ ᱪᱟᱞᱟᱜᱼᱟ᱾ ᱤᱧ ᱤᱫᱤᱧᱟ ᱠᱚ, ᱤᱧ ᱤᱫᱤᱧᱟ ᱠᱚ᱾ ᱦᱟᱲᱟᱢ ᱠᱟᱛᱮ ᱢᱟᱨᱟᱝ ᱢᱟᱹᱭ ᱪᱟᱞᱟᱜ ᱠᱟᱱᱟ, ᱢᱟᱨᱟᱝ ᱢᱟᱹᱭ ᱫᱚ ᱵᱟᱠᱚ ᱤᱫᱤᱭᱮᱭᱟ᱾ ᱫᱟᱹᱲ ᱠᱮᱫᱟᱭ, ᱫᱟᱹᱲ ᱠᱮᱫᱟᱭ᱾ ᱢᱟᱨᱟᱝ ᱠᱟᱛᱮ ᱫᱤᱜᱷᱟ ᱵᱟᱠᱚ ᱤᱫᱤᱭᱟ, ᱟᱫᱚ ᱵᱮᱥᱤ ᱵᱟᱭ ᱜᱳᱞ ᱵᱟᱲᱟᱭᱟ ᱩᱱᱤ ᱫᱚ᱾ ᱵᱟᱭ ᱤᱲᱤᱡ ᱠᱮᱫ ᱫᱚ, ᱟᱫᱚ ᱵᱟᱵᱚᱱ ᱡᱳᱨᱳᱜᱼᱟ᱾ ᱴᱷᱤᱠ ᱜᱮᱭᱟ ᱜᱟᱛᱮ ᱠᱚ, ᱢᱟ ᱛᱟᱦᱚᱞᱮ ᱜᱟᱯᱟ ᱫᱤᱜᱷᱟ ᱞᱮ ᱪᱟᱞᱟᱜ ᱠᱟᱱᱟ, ᱫᱤᱜᱷᱟ ᱞᱮ ᱩᱫᱩᱜ ᱟᱯᱮᱭᱟ᱾ ᱪᱮᱠᱟ ᱫᱤᱜᱷᱟᱞᱮ ᱨᱟᱹᱥᱠᱟᱹᱭᱟ᱾ ᱡᱚᱛᱚ ᱠᱚᱛᱮ ᱵᱚᱱ ᱨᱟᱹᱥᱠᱟᱹᱭᱟ᱾ ᱠᱤ ᱯᱟᱴᱴᱩ ᱯᱟᱴᱴᱩ ᱠᱟᱱᱟ, ᱠᱤ ᱯᱟᱴᱴᱩ? আমার মাথা। ᱟᱪᱪᱷᱟ, ᱴᱷᱤᱠ ᱟᱪᱷᱮ ᱜᱟᱛᱮ ᱠᱚ᱾